ᱟᱵᱚ ᱱᱚᱣᱟ ᱥᱤᱧᱚᱛ ᱯᱷᱩᱨᱜᱟᱹᱞ ᱫᱤᱥᱚᱢ ᱨᱮ ᱚᱠᱟ ᱞᱮᱠᱟ ᱥᱚᱨᱠᱟᱨᱤ ᱠᱟᱹᱢᱤᱦᱚᱨᱟ ᱦᱩᱭᱩᱜ ᱠᱟᱱᱟ, ᱛᱮᱦᱮᱧ ᱥᱟᱢᱟᱝ ᱥᱚᱫᱚᱨ ᱮᱱᱟ ᱥᱟᱱᱟᱢ ᱠᱚ ᱥᱟᱢᱱᱟ ᱛᱮ᱾ ᱥᱚᱨᱠᱟᱨᱤ ᱠᱟᱹᱢᱤᱦᱚᱨᱟᱭ ᱛᱚᱨᱟᱣᱮᱫ ᱯᱨᱚᱥᱟᱥᱚᱱ ᱡᱟᱹᱯᱤᱫ ᱠᱟᱛᱮᱫ ᱵᱮᱱᱟᱣᱮᱫᱟᱭ ᱨᱟᱡᱽ ᱥᱚᱲᱚᱠ᱾ ᱟᱹᱛᱩ ᱴᱚᱞᱟ ᱠᱚᱨᱮ ᱡᱩᱫᱤ ᱟᱢᱮᱢ ᱧᱮᱞᱟ ᱥᱚᱨᱠᱟᱨᱤ ᱠᱟᱹᱢᱤᱦᱚᱨᱟ ᱚᱠᱟ ᱞᱮᱠᱟ ᱪᱟᱞᱟᱜ ᱠᱟᱱᱟ, ᱛᱚᱵᱮᱢ ᱵᱟᱰᱟᱭ ᱧᱟᱢᱟ ᱥᱚᱨᱠᱟᱨᱤ ᱠᱟᱹᱢᱤᱦᱚᱨᱟ ᱫᱚ ᱥᱩᱢᱩᱝ ᱠᱟᱜᱚᱡᱽ ᱠᱚᱞᱚᱢ ᱨᱮ ᱟᱨ ᱥᱟᱹᱨᱤᱛᱮ ᱠᱟᱹᱢᱤ ᱫᱚ ᱥᱩᱢᱩᱝ ᱧᱮᱞ ᱚᱪᱚᱜ ᱜᱮ᱾ ᱟᱹᱛᱩ ᱫᱤᱥᱚᱢ ᱨᱤᱱ ᱦᱚᱲ ᱦᱚᱯᱚᱱ ᱠᱚ ᱴᱚᱞᱟ ᱠᱷᱚᱱ ᱴᱚᱞᱟ, ᱟᱹᱛᱩ ᱠᱷᱚᱱ ᱵᱟᱡᱟᱨ ᱦᱤᱡᱩᱜ ᱥᱮᱱᱚᱜ ᱨᱮ ᱮᱴᱠᱮᱴᱚᱬᱮ ᱟᱞᱚ ᱠᱚ ᱥᱟᱢᱟᱝ ᱡᱚᱝ ᱢᱟ ᱢᱮᱱᱛᱮ ᱥᱚᱨᱠᱟᱨ ᱫᱚ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱠᱟᱹᱢᱤᱦᱚᱨᱟᱭ ᱥᱟᱵ ᱨᱟᱠᱟᱵ ᱟᱠᱟᱫᱼᱟ᱾ ᱟᱨ ᱚᱱᱟ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱛᱟᱞᱟᱛᱮ ᱥᱚᱲᱚᱠ ᱰᱟᱦᱟᱨ ᱠᱚ ᱱᱟᱯᱟᱭ ᱥᱟᱺᱦᱤᱡ ᱪᱤᱠᱟᱹᱬ ᱥᱚᱲᱚᱠ ᱵᱮᱱᱟᱣ ᱠᱟᱛᱮ ᱡᱮᱢᱚᱱ ᱦᱚᱲ ᱦᱚᱯᱚᱱ ᱠᱚ ᱦᱤᱡᱩᱜ ᱥᱮᱱᱚᱜ ᱚᱠᱛᱚ ᱨᱮ ᱥᱩᱵᱤᱫᱷᱟ ᱠᱚ ᱧᱟᱢ ᱢᱟ ᱫᱤᱥᱟᱹ ᱠᱟᱛᱮ ᱥᱚᱨᱠᱟᱨ ᱱᱚᱣᱟ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱛᱟᱞᱟᱛᱮ ᱦᱚᱨ ᱰᱟᱦᱟᱨ ᱠᱚ ᱱᱟᱯᱟᱭ ᱥᱟᱺᱦᱤᱡ ᱮ ᱵᱮᱱᱟᱣ ᱥᱟᱹᱜᱩᱱᱮᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱚᱝᱠᱟᱱ ᱢᱤᱫ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱤᱡᱮᱛᱟᱲᱟ ᱵᱞᱚᱠ ᱠᱷᱟᱰᱤᱭᱟᱥᱚᱲ ᱨᱮ, ᱡᱟᱦᱟᱸ ᱫᱚ ᱵᱷᱟᱹᱞᱩ ᱠᱤᱪᱩᱣᱟᱹ ᱠᱷᱚᱱ ᱢᱩᱱᱰᱟᱹ ᱥᱟᱹᱭᱛᱮ ᱥᱮᱱᱚᱜ ᱠᱟᱱ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱨᱮᱱᱟᱜ ᱥᱚᱲᱚᱠ ᱵᱮᱱᱟᱣ ᱠᱟᱹᱢᱤ ᱦᱚᱨᱟ ᱯᱩᱨᱟᱹ ᱩᱞᱴᱟᱹ ᱛᱮ ᱩᱞᱴᱟᱹ ᱜᱮ ᱧᱮᱞ ᱧᱟᱢ ᱟᱠᱟᱱᱟ᱾ ᱨᱟᱢᱟ ᱠᱟᱹᱴᱩᱵ ᱛᱮᱢ ᱨᱟᱹᱵᱩᱲ ᱞᱮᱠᱷᱟᱱ ᱵᱮᱱᱟᱣ ᱟᱠᱟᱱ ᱥᱚᱲᱚᱠ ᱨᱮᱱᱟᱜ ᱯᱤᱪ ᱥᱟᱱᱟᱢ ᱚᱪᱚᱜᱚᱜ ᱠᱟᱱᱟ᱾ ᱵᱟᱹᱨᱰᱩ ᱦᱚᱭ ᱛᱮᱦᱚᱸ ᱥᱚᱲᱚᱠ ᱯᱤᱪ ᱚᱴᱟᱝᱚᱜ ᱠᱟᱱᱟ᱾ ᱠᱷᱩᱞᱮ ᱟᱢ ᱵᱤᱡᱮᱛᱟᱲᱟ ᱵᱞᱚᱠ ᱯᱨᱚᱥᱟᱥᱚᱱ ᱯᱟᱦᱴᱟ ᱥᱮᱱ ᱠᱷᱚᱱ ᱥᱚᱲᱚᱠ ᱵᱮᱱᱟᱣ ᱠᱟᱹᱢᱤ ᱦᱚᱨᱟ ᱨᱮ ᱢᱚᱦᱟ ᱫᱩᱨᱱᱤᱛᱤ ᱨᱮᱱᱟᱜ ᱡᱷᱚᱞᱚᱠ ᱧᱮᱞ ᱧᱟᱢ ᱟᱠᱟᱱᱟ ᱠᱷᱚᱲᱤᱭᱟᱥᱚᱲ ᱨᱮ᱾ ᱱᱩᱠᱩ ᱡᱟᱦᱟᱸ ᱵᱚᱱ ᱧᱮᱞᱚᱜ ᱠᱟᱱᱟ, ᱱᱩᱠᱩ ᱫᱚ ᱦᱟᱸᱜ ᱚᱱᱟ ᱯᱤᱪ ᱠᱚ ᱪᱮᱠ ᱮᱜᱼᱟ, ᱯᱤᱪ ᱛᱤᱱᱟᱹᱜ ᱟᱠᱟᱨ ᱢᱮᱱᱟᱜᱼᱟ᱾ ᱯᱤᱪ ᱠᱚᱫᱚ ᱱᱚᱜᱼᱚ ᱱᱚᱝᱠᱟ ᱱᱟᱦᱟᱜ ᱨᱟᱲᱟ ᱨᱟᱹᱵᱩᱫ ᱪᱟᱵᱟ ᱠᱟᱱᱟ, ᱫᱚ ᱠᱟᱹᱴᱩᱵ ᱛᱮᱠᱚ ᱚᱪᱚᱜᱮᱜᱼᱟ ᱱᱚᱣᱟ ᱫᱚ ᱱᱟᱦᱟᱜ᱾ ᱡᱟᱦᱟᱸ ᱞᱮᱠᱟ ᱯᱤᱪ ᱱᱚᱰᱮ SLD ᱨᱮ, ᱠᱷᱚᱲᱤᱭᱟᱥᱚᱲ SLD, ᱱᱚᱜᱼᱚ ᱱᱚᱝᱠᱟ ᱯᱤᱪ ᱪᱟᱹᱞᱩ ᱟᱠᱟᱱᱟ᱾ ᱯᱤᱪ ᱨᱮᱱᱟᱜ ᱚᱝᱥᱚ ᱫᱚ ᱪᱮᱫ ᱦᱚᱸ ᱵᱟᱹᱱᱩᱜ ᱟᱹᱱᱤᱡ, ᱠᱷᱟᱹᱞᱤ ᱤᱭᱟᱹ ᱜᱮᱭᱟ, ᱱᱚᱜᱼᱚ ᱱᱚᱝᱠᱟ ᱞᱚᱠᱟ ᱜᱩᱴᱤ ᱟᱹᱱᱤᱡ ᱠᱚ ᱜᱟᱱᱚᱜᱼᱟ᱾ ᱧᱮᱞ ᱫᱟᱲᱮᱭᱟᱜ ᱠᱟᱱᱟ ᱵᱚᱱ ᱯᱤᱪ᱾ ᱥᱚᱨᱠᱟᱨᱤ ᱯᱟᱦᱴᱟ ᱥᱮᱱ ᱠᱷᱚᱱ ᱥᱚᱲᱚᱠ ᱵᱮᱱᱟᱣ ᱨᱮ ᱠᱳᱴᱤ ᱠᱳᱴᱤ ᱴᱟᱠᱟ ᱥᱟᱠᱥᱚᱱᱚᱜ ᱠᱟᱱ ᱵᱮᱲᱟ ᱨᱮ ᱧᱮᱞ ᱚᱪᱚᱜ ᱞᱮᱠᱟ ᱦᱚᱨ ᱠᱚ ᱵᱮᱱᱟᱣ ᱠᱟᱜ ᱠᱟᱱᱟ, ᱡᱟᱦᱟᱸ ᱫᱚ ᱛᱤ ᱠᱟᱹᱴᱩᱵ ᱨᱟᱹᱵᱩᱲ ᱛᱮᱦᱚᱸ ᱵᱮᱱᱟᱣ ᱟᱠᱟᱱ ᱥᱚᱲᱚᱠ ᱨᱮᱭᱟᱜ ᱯᱤᱪ ᱚᱪᱚᱜᱚᱜ ᱠᱟᱱᱟ᱾ ᱥᱚᱨᱠᱟᱨ ᱦᱚᱛᱮᱛᱮ ᱱᱚᱝᱠᱟᱱ ᱵᱮᱵᱟᱹᱲᱤᱡ ᱠᱟᱹᱢᱤ ᱦᱚᱨᱟ ᱠᱷᱟᱰᱤᱭᱟᱥᱚᱲ ᱟᱰᱮᱯᱟᱥᱮ ᱟᱹᱛᱩ ᱨᱤᱱ ᱦᱚᱲ ᱠᱚ ᱱᱚᱝᱠᱟᱱ ᱵᱟᱹᱲᱤᱡ ᱫᱩᱨᱱᱤᱛᱤ ᱠᱟᱹᱢᱤ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱟ᱾ ᱚᱱᱟ ᱫᱤᱭᱮᱛᱮ ᱟᱹᱛᱩ ᱦᱚᱲ ᱫᱚ ᱥᱛᱷᱟᱱᱤᱭᱚ ᱡᱮᱭ ᱦᱚᱸᱠᱚ ᱧᱟᱯᱟᱢ ᱞᱮᱫᱮᱭᱟ, ᱢᱮᱱᱠᱷᱟᱱ ᱪᱮᱫ ᱦᱚᱸ ᱚᱱᱠᱟᱱ ᱟᱥᱟ ᱯᱩᱨᱩᱱᱚᱜ ᱞᱮᱠᱟᱱᱟᱜ ᱞᱟᱹᱱᱟᱹᱭ ᱡᱮᱭ ᱜᱚᱢᱠᱮ ᱴᱷᱮᱱ ᱠᱷᱚᱱ ᱵᱟᱝ ᱠᱚ ᱧᱟᱢ ᱞᱮᱫᱼᱟ᱾ ᱥᱚᱨᱠᱟᱨᱤ ᱵᱟᱹᱵᱩ ᱠᱚᱣᱟᱜ ᱢᱮᱫ ᱱᱚᱡᱚᱨ ᱨᱮ ᱱᱚᱝᱠᱟᱱ ᱵᱟᱹᱲᱤᱡ ᱥᱚᱲᱚᱠ ᱵᱮᱱᱟᱣᱜ ᱠᱟᱱ ᱫᱤᱭᱮᱛᱮ ᱟᱰᱮᱯᱟᱥᱮ ᱨᱤᱱ ᱟᱭᱢᱟ ᱟᱹᱛᱩ ᱦᱚᱲ ᱵᱤᱡᱮᱛᱟᱲᱟ ᱵᱞᱚᱠ ᱯᱨᱚᱥᱟᱥᱚᱱ ᱛᱟᱞᱟᱨᱮ ᱠᱟᱹᱦᱤᱥ ᱠᱚ ᱥᱟᱢᱟᱝ ᱟᱠᱟᱫᱼᱟ᱾ ସାର୍, ଏଭଳିଆ ଦେଖନ୍ତୁ ସାର୍, କିଛି ବି ମାନେ ପିଚୁ ଅଂଶ କିଛି ବି ନାହିଁ। ଏମିତି କରୁଛନ୍ତି ଏଠି ଖଡ଼ିଆ ସୋରେ। ଦେଖନ୍ତୁ ସାର୍, କିଛି ଲାଗିଯାଉନି। ମୁହଁର କିଛି ପିଚୁ ଦେଇନାହାନ୍ତି, ଖାଲି ରୋଲାର କରି ଚାଲୁଛନ୍ତି। ଏଭଳିଆ କାମ ହେଉଛି ଏଇ ଖଡ଼ିଆ ସୋରେ। ସାର୍, ଦେଖନ୍ତୁ ସାର୍, ଏଇଟା ପୁରା ଉଠି ଯାଉଛି ଏଇଟା। ଏଇଟା ଫାଇନାଲ୍ କରାହେଇଛି। ହାତରୁ ଏମିତି ଉଠି ଯାଉଛି। ଦେଖନ୍ତୁ ସାର୍, ଏଇଟା ପିଚୁ ଖଡ଼ିଆ ସୋର କରକୁଚାରୁ ଭାଲକିଚାରୁ କରକୁଚା ଏଇଟା ରାସ୍ତାଟା। ଏଇ ବଢ଼ିଆ ସବୁ ହେଇଛି। ଏଟା ଫାଇନାଲ୍ ପିଚୁଟା ସାର୍ ଏଇଟା। ଏବଂ ଏମିତି ହାତରୁ ବି ଉଠି ଯାଉଛି ଏଇଟା। ଏଇଟା ଫାଇନାଲ୍ କରାହେଇଛି। କିଛି ପିଚୁ ଅଂଶ କିଛି ନାହିଁ, ହାତରେ ବି କିଛି ଲାଗୁନି। ᱛᱮᱦᱮᱧ ᱱᱚᱣᱟ ᱠᱟᱹᱢᱤ ᱦᱩᱭᱩᱜ ᱠᱟᱱᱟ ᱵᱷᱟᱞᱠᱤᱪᱚ ᱠᱷᱚᱱ ᱠᱚᱨᱠᱩᱪᱟᱹ, ᱱᱚᱣᱟ ᱫᱚ ᱦᱮᱸᱥᱮᱞᱰᱤ ᱨᱮ ᱛᱮᱦᱮᱧ ᱫᱚ ᱫᱟᱹᱵᱤ ᱪᱟᱹᱞᱩ ᱟᱠᱟᱱᱟ᱾ ᱱᱚᱰᱮ ᱯᱤᱪᱩ ᱢᱟ ᱡᱟᱦᱟᱸ ᱞᱮᱠᱟ ᱠᱚ ᱯᱤᱪᱩ ᱟᱠᱟᱫ ᱪᱮ ᱥᱟᱵ ᱛᱮᱦᱚᱸ ᱚᱪᱚᱜᱚᱜ ᱠᱟᱱᱟ, ᱡᱚᱱᱚᱜ ᱛᱮᱦᱚᱸ ᱡᱚᱨ ᱦᱚᱸ ᱚᱪᱚᱜᱚᱜ ᱜᱮᱭᱟ᱾ ᱟᱫᱚ ᱱᱚᱰᱮ ᱟᱞᱮ ᱦᱚᱸ ᱛᱮᱦᱮᱧ ᱡᱮᱭ ᱞᱮ ᱯᱷᱳᱱ ᱮᱫᱟ, ᱡᱮᱭ ᱢᱮᱱᱮᱫᱼᱟ, "ᱟᱯᱮ ᱯᱮ ᱪᱮᱠᱟ ᱫᱟᱲᱮᱭᱟᱹᱧᱟ ᱤᱧ? ᱤᱧ ᱫᱚ ᱱᱚᱣᱟ ᱠᱟᱹᱢᱤ ᱫᱚ ᱱᱚᱝᱠᱟ ᱜᱮ ᱠᱟᱹᱢᱤᱜᱼᱟ, ᱱᱚᱝᱠᱟ ᱜᱮ ᱚᱪᱚᱜᱚᱜᱼᱟ᱾ ᱟᱨ ᱤᱧ ᱚᱠᱚᱭ ᱯᱮ ᱪᱮᱠᱟᱧᱟ?" ᱚᱱᱠᱟᱭ ᱢᱮᱱᱮᱫ ᱠᱷᱟᱱ ᱟᱞᱮ ᱥᱚᱨᱠᱟᱨ ᱴᱷᱮᱱ ᱱᱚᱣᱟ ᱞᱮ ᱱᱮᱦᱚᱨᱚᱜ ᱠᱟᱱᱟ ᱡᱮ ᱚᱠᱚᱭ ᱟᱞᱮ ᱞᱮ ᱢᱮᱛᱟᱭᱟ ᱡᱮ ᱱᱚᱣᱟ ᱫᱩᱠ ᱚᱠᱚᱭ ᱞᱮ ᱵᱩᱡᱷᱟᱹᱣ ᱦᱚᱪᱚ ᱫᱟᱲᱮᱭᱟᱭᱟ᱾ ᱱᱚᱣᱟ ᱜᱮ ᱫᱤᱥᱚᱢ ᱦᱚᱲ ᱱᱚᱜᱼᱚ ᱱᱚᱝᱠᱟ ᱠᱟᱹᱢᱤ ᱪᱟᱹᱞᱩᱜ ᱠᱟᱱᱟ, ᱟᱨ ᱟᱯᱮ ᱦᱚᱸ ᱫᱤᱥᱚᱢ ᱦᱚᱲ ᱚᱱᱟ ᱠᱚ ᱵᱟᱲᱟᱭ ᱦᱚᱪᱚ ᱞᱮᱯᱮ, ᱵᱟᱲᱟᱭ ᱦᱚᱪᱚ ᱠᱚᱯᱮ ᱡᱮ ᱠᱟᱹᱢᱤ ᱱᱚᱜᱼᱚ ᱱᱚᱝᱠᱟ ᱪᱟᱹᱞᱩᱜ ᱠᱟᱱᱟ᱾ ᱱᱤᱛᱚᱜ ᱞᱮ ᱫᱮᱠᱷᱟᱣ ᱟᱯᱮ ᱱᱟᱜ ᱯᱤᱪ ᱪᱮᱫ ᱞᱮᱠᱟ ᱪᱟᱹᱞᱩ ᱠᱟᱱᱟ ᱢᱮᱱᱛᱮ᱾ ᱱᱚᱜᱼᱚ ᱱᱚᱝᱠᱟ ᱯᱤᱪᱩ ᱢᱟ ᱱᱚᱜᱼᱚ ᱱᱚᱝᱠᱟ ᱯᱤᱪᱩᱜ ᱠᱟᱱᱟ ᱠᱷᱟᱹᱞᱤ ᱜᱮ᱾ ᱟᱫᱚ ᱟᱹᱛᱩ ᱦᱚᱲ ᱱᱟᱜ ᱵᱚᱱ ᱠᱩᱞᱤ ᱧᱚᱜ ᱠᱟᱱᱟ, ᱯᱤᱪᱩ ᱛᱤᱱᱟᱹᱜ ᱠᱩᱥᱤ ᱠᱚ ᱵᱩᱡᱷᱟᱹᱣᱮᱫᱼᱟ ᱪᱮ ᱵᱟᱝᱟ? ᱢᱟ ᱦᱚᱞᱟ ᱠᱚ ᱯᱤᱪᱩ ᱟᱠᱟᱜᱼᱟ, ᱟᱫᱚ ᱛᱮᱦᱮᱧ ᱛᱮᱜᱮ ᱚᱱᱠᱟ ᱢᱟ ᱡᱚᱱᱚᱜ ᱛᱮ ᱡᱚᱜ ᱢᱟ ᱥᱟᱺᱜᱤᱧ ᱠᱟᱛᱷᱟ ᱠᱟᱱᱟ, ᱢᱟᱱᱮ ᱜᱤᱫᱽᱨᱟᱹ ᱛᱟᱲᱟᱢ ᱨᱮᱦᱚᱸ ᱚᱪᱚᱜᱚᱜ ᱠᱟᱱᱟ᱾ ᱟᱯᱮ ᱪᱮᱫ ᱯᱮ ᱠᱷᱚᱡᱚᱜ ᱠᱟᱱᱟ ᱥᱚᱨᱠᱟᱨ ᱴᱷᱮᱱ ᱟᱯᱮ? ᱟᱞᱮ ᱞᱮ ᱠᱷᱚᱡᱚᱜ ᱠᱟᱱᱟ ᱡᱮ ᱴᱷᱤᱠ ᱞᱮᱠᱟ ᱯᱤᱪᱩ ᱦᱩᱭᱩᱜ ᱢᱟ, ᱟᱨ ᱡᱩᱫᱤ ᱯᱤᱪᱩ ᱴᱷᱤᱠ ᱞᱮᱠᱟ ᱵᱟᱝ ᱦᱩᱭᱩᱜᱼᱟ, ᱮᱱᱠᱷᱟᱱ ᱫᱚ ᱱᱟᱜ ᱟᱞᱮ ᱪᱮᱛᱟᱱ ᱥᱮᱫ ᱦᱚᱸᱞᱮ ᱛᱟᱲᱟᱢ ᱫᱟᱲᱮᱭᱟᱜᱼᱟ᱾ ᱛᱮ ᱠᱟᱹᱢᱤ ᱫᱚ ᱦᱟᱸᱜ ᱯᱮ ᱵᱚᱱᱫ ᱟᱠᱟᱜᱼᱟ? ᱛᱮᱦᱮᱧ ᱫᱚᱞᱮ ᱵᱚᱱᱫ ᱟᱠᱟᱜᱼᱟ ᱱᱟᱦᱟᱜ᱾ ᱛᱮ ᱠᱟᱹᱢᱤ, ᱚᱱᱟ ᱠᱟᱹᱢᱤ ᱚᱠᱟ ᱞᱮᱠᱟ ᱠᱟᱹᱢᱤ ᱠᱟᱱᱟ ᱵᱚᱱ ᱧᱮᱞ ᱧᱚᱜᱟ ᱱᱟᱦᱟᱜ, ᱪᱮᱫ ᱞᱮᱠᱟ ᱱᱚᱜᱼᱚ ᱱᱚᱝᱠᱟ ᱠᱚ ᱠᱟᱹᱢᱤ ᱟᱠᱟᱜᱼᱟ᱾ ᱢᱟᱱᱮ ᱛᱤ ᱛᱮ ᱚᱪᱚᱜᱚᱜ ᱠᱟᱱᱟ᱾ ᱛᱤ ᱢᱟ ᱚᱱᱟ ᱛᱤᱧ ᱢᱮᱱᱟ, ᱤᱧᱟᱹᱜ ᱚᱱᱟ ᱛᱮ ᱨᱚᱲ ᱵᱟᱭ ᱜᱟᱱᱚᱜᱼᱟ ᱛᱚ ᱱᱚᱰᱮ, ᱵᱟᱝᱠᱷᱟᱱ ᱢᱟᱧ ᱞᱟᱹᱭ ᱠᱮᱭᱟ ᱦᱩᱱᱟᱹᱝ ᱚᱱᱟ ᱠᱚᱦᱚᱸ ᱵᱟᱭ᱾ ᱱᱩᱠᱩ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱦᱟᱸᱜ ᱚᱱᱟ ᱯᱤᱪ ᱠᱚ ᱪᱮᱠᱮᱜᱼᱟ, ᱯᱤᱪ ᱛᱤᱱᱟᱹᱜ ᱟᱠᱟᱨ ᱢᱮᱱᱟᱜᱼᱟ᱾ ᱯᱤᱪ ᱠᱚᱫᱚ ᱱᱚᱜᱼᱚ ᱱᱚᱝᱠᱟ ᱱᱟᱦᱟᱜ ᱨᱟᱲᱟ ᱨᱟᱹᱯᱩᱫ ᱪᱟᱵᱟ ᱠᱟᱱᱟ, ᱠᱟᱹᱴᱩᱵ ᱛᱮᱠᱚ ᱚᱪᱚᱜᱮᱜᱼᱟ ᱱᱚᱣᱟ ᱫᱚ ᱱᱟᱦᱟᱜ᱾ ᱡᱟᱦᱟᱸ ᱞᱮᱠᱟ ᱯᱤᱪ ᱱᱚᱰᱮ ᱦᱮᱸᱥᱮᱞᱰᱤ ᱨᱮ, ᱠᱷᱚᱲᱤᱭᱟᱥᱚᱲ ᱦᱮᱸᱥᱮᱞᱰᱤ, ᱱᱚᱜᱼᱚ ᱱᱚᱝᱠᱟ ᱯᱤᱪ ᱪᱟᱹᱞᱩ ᱟᱠᱟᱱᱟ᱾ ᱯᱤᱪ ᱨᱮᱱᱟᱜ ᱚᱝᱥᱚ ᱫᱚ ᱪᱮᱫ ᱦᱚᱸ ᱵᱟᱹᱱᱩᱜ ᱟᱹᱱᱤᱡ, ᱠᱷᱟᱹᱞᱤ ᱤᱭᱟᱹ ᱜᱮᱭᱟ, ᱱᱚᱜᱼᱚ ᱱᱚᱝᱠᱟ ᱞᱚᱠᱟ ᱜᱩᱴᱤ ᱮᱱᱮᱡ ᱠᱚ ᱜᱟᱱᱚᱜᱼᱟ᱾ ᱧᱮᱞ ᱫᱟᱲᱮᱭᱟᱜ ᱠᱟᱱᱟ ᱵᱚᱱ ᱯᱤᱪ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ, ᱳᱰᱤᱥᱟ᱾